ᱡᱚᱛᱚ ᱠᱚᱣᱟᱜ ᱜᱮ ᱥᱟᱹᱜᱩᱱ ᱫᱟᱨᱟᱢ ᱱᱚᱣᱟ ᱪᱮᱱᱮᱞ ᱨᱮ᱾ ᱡᱩᱫᱤ ᱪᱮᱱᱮᱞ ᱨᱮᱯᱮ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱯᱮ ᱟᱨ ᱜᱷᱟᱱᱴᱤ ᱦᱚᱸ ᱵᱟᱡᱟᱣ ᱛᱟᱯᱮ᱾ 2023 ᱡᱚᱠᱷᱚᱱ ᱵᱚᱞᱚᱜ ᱠᱟᱱ ᱛᱟᱦᱮᱱᱟ, ᱚᱱᱟ ᱚᱠᱛᱚ ᱨᱮ ᱢᱤᱫᱴᱮᱡ ᱵᱷᱤᱰᱤᱭᱳᱧ ᱵᱮᱱᱟᱣ ᱞᱮᱫᱟ ᱡᱮ 2023 ᱦᱤᱡᱩᱜ ᱠᱟᱱ ᱥᱚᱢᱚᱭ ᱛᱤᱱᱟᱹᱜ ᱢᱩᱥᱠᱤᱞ ᱥᱚᱢᱚᱭ ᱠᱟᱱᱟ᱾ ᱛᱚ ᱚᱱᱟ ᱵᱷᱤᱰᱤᱭᱳ ᱨᱮ ᱠᱳᱭ ᱨᱮᱥᱯᱚᱱᱥ ᱵᱟᱠᱚ ᱮᱢᱟᱣᱟᱫ ᱛᱟᱵᱚᱱᱟ᱾ 2023 ᱱᱤᱛᱚᱜ ᱚᱰᱚᱠᱚᱜ ᱞᱟᱹᱜᱤᱫᱚᱜ ᱠᱟᱱᱟ᱾ ᱱᱚᱣᱟ ᱵᱚᱪᱷᱚᱨ ᱨᱮᱱᱟᱜ ᱨᱮᱠᱚᱨᱰ ᱵᱚᱱ ᱧᱮᱞ ᱠᱷᱟᱱ ᱫᱚ ᱪᱟᱨᱚ ᱳᱨ ᱵᱮᱲᱦᱟᱭ ᱥᱮᱫ ᱠᱷᱚᱱ ᱛᱟᱵᱟᱦᱤ ᱢᱟᱪᱟᱣ ᱪᱩᱠᱟᱹᱣ ᱮᱱᱟ᱾ ᱡᱟᱦᱟᱸ ᱫᱚ ᱵᱟᱲ ᱠᱟᱱ, ᱡᱟᱦᱟᱸ ᱫᱚ ᱵᱷᱩᱠᱟᱢ ᱠᱟᱱ, ᱡᱟᱦᱟᱸ ᱫᱚ ᱥᱩᱱᱟᱢᱤ ᱠᱟᱱ, ᱟᱨ ᱦᱟᱨᱮᱠ ᱛᱟᱨᱟᱦ ᱠᱟ ᱯᱨᱟᱠᱨᱤᱛᱤᱠ ᱟᱯᱫᱟ ᱛᱮ ᱢᱟᱱᱮ ᱟᱹᱰᱤ ᱵᱷᱟᱹᱜᱤ ᱱᱩᱠᱥᱟᱱ ᱦᱩᱭᱱᱟ᱾ ᱡᱟᱦᱟᱸ ᱫᱚ ᱟᱵᱚ ᱡᱷᱟᱲᱠᱷᱚᱸᱰ ᱵᱟᱥᱤ ᱦᱚᱸ ᱤᱱᱟᱹᱜ ᱡᱟᱫᱟᱛᱟᱨ ᱱᱩᱠᱥᱟᱱ ᱵᱟᱵᱚ ᱵᱩᱡᱷᱟᱹᱣ ᱧᱟᱢ ᱫᱟᱲᱮᱭᱟᱫᱟ, ᱢᱮᱱᱠᱷᱟᱱ ᱟᱵᱚ ᱨᱮᱦᱚᱸ ᱠᱩᱪ ᱤᱯᱷᱮᱠᱴ ᱯᱟᱲᱟᱣ ᱠᱟᱱᱟ᱾ ᱡᱟᱦᱟᱸ ᱫᱚ ᱡᱟᱦᱟᱸ ᱠᱚᱨᱮ ᱤᱱᱟᱹᱜ ᱪᱟᱥᱟᱵᱟᱥᱟ ᱵᱟᱝ ᱦᱩᱭ ᱞᱮᱱᱟ ᱢᱚᱡᱽ ᱛᱮ, ᱥᱚᱢᱚᱭ ᱨᱮ ᱫᱟᱜ ᱵᱟᱝ ᱠᱟᱨᱚᱱ ᱛᱮ ᱢᱚᱡᱽ ᱛᱮ ᱪᱟᱥᱟ ᱵᱟᱝ ᱦᱩᱭ ᱞᱮᱱᱟ᱾ ᱟᱨ ᱫᱮᱥ ᱵᱤᱫᱮᱥ ᱨᱮᱢᱟ ᱟᱹᱰᱤ ᱡᱟᱹᱥᱛᱤ ᱜᱮ ᱯᱨᱟᱠᱨᱤᱛᱤᱠ ᱟᱯᱫᱟ ᱛᱮ ᱛᱟᱵᱟᱦᱤ ᱦᱩᱭ ᱠᱟᱱᱟ᱾ ᱛᱚ ᱢᱮᱱᱠᱷᱟᱱ ᱱᱚᱣᱟ ᱠᱚᱫᱚ ᱟᱵᱚ ᱫᱚ ᱤᱜᱱᱳᱨ ᱠᱟᱜ ᱠᱟᱱᱟ ᱵᱚᱱ, ᱯᱩᱨᱟᱹ ᱥᱤᱨᱤᱭᱟᱥᱞᱤ ᱵᱟᱵᱚ ᱦᱟᱛᱟᱣ ᱮᱫᱟ᱾ ᱪᱮᱫᱟᱜ ᱥᱮ ᱱᱚᱣᱟ 2023 ᱩᱰᱩᱠᱚᱜ ᱠᱟᱱᱟ ᱟᱨ ᱦᱤᱡᱩᱜ ᱠᱟᱱ ᱥᱚᱢᱚᱭ 2024, ᱚᱱᱟ ᱠᱷᱚᱱ ᱟᱨ ᱠᱷᱟᱛᱟᱨᱱᱟᱠ ᱜᱮᱭᱟ ᱟᱨ ᱟᱹᱰᱤ ᱢᱩᱥᱠᱤᱞ ᱥᱚᱢᱚᱭ ᱦᱤᱡᱩᱜ ᱠᱟᱱᱟ, ᱡᱟᱦᱟᱸ ᱫᱚ ᱯᱨᱟᱠᱨᱤᱛᱤᱠ ᱟᱯᱫᱟ ᱛᱟᱦᱮᱱᱚᱜᱼᱟ᱾ ᱟᱨ ᱵᱚᱦᱩᱛ ᱛᱟᱨᱟ ᱠᱟ ᱪᱮᱫ ᱤᱧ ᱢᱮᱱᱟ, ᱵᱚᱦᱩᱛ ᱛᱟᱨᱟ ᱠᱟ ᱨᱳᱜᱽ ᱭᱟ ᱟᱨ ᱮᱢᱟᱱ ᱛᱮᱭᱟᱜ ᱠᱚᱛᱮ ᱢᱟᱱᱮ ᱟᱵᱚ ᱛᱟᱞᱟᱨᱮ ᱵᱟᱝ ᱟᱸᱡᱚᱢ ᱞᱮᱠᱟᱱ ᱵᱤᱢᱟᱨᱤ ᱠᱚ ᱦᱤᱡᱩᱜᱼᱟ, ᱡᱟᱦᱟᱸ ᱫᱚ ᱦᱚᱲ ᱟᱹᱰᱤ ᱠᱚᱥᱴᱚ ᱨᱮᱵᱚᱱ ᱛᱟᱦᱮᱱᱟ᱾ ᱟᱨ ᱦᱩᱭ ᱫᱟᱲᱮᱭᱟᱜᱼᱟ ᱵᱷᱩᱠᱟᱢ ᱦᱩᱭ ᱫᱟᱲᱮᱭᱟᱜᱼᱟ᱾ ᱱᱚᱵᱷᱮᱢᱵᱚᱨ ᱨᱮᱜᱮ ᱱᱮᱯᱟᱞ ᱨᱮ ᱪᱮᱫ ᱞᱮᱠᱟ ᱵᱷᱩᱠᱟᱢ ᱦᱩᱭᱱᱟ, ᱥᱮ ᱞᱮᱠᱟ ᱟᱵᱚ ᱥᱮᱫ ᱦᱚᱸ ᱦᱩᱭ ᱫᱟᱲᱮᱭᱟᱜᱼᱟ᱾ ᱧᱮᱞ ᱢᱮ, ᱪᱮᱱᱱᱟᱭ, ᱛᱟᱢᱤᱞᱱᱟᱰᱩ ᱥᱮᱫ ᱥᱩᱱᱟᱢᱤ ᱨᱟᱠᱟᱵ ᱮᱱᱟ, ᱪᱮᱫ ᱞᱮᱠᱟ ᱵᱷᱩᱠᱟᱢ ᱛᱮ ᱟᱵᱚ ᱡᱷᱟᱲᱠᱷᱚᱸᱰ ᱨᱮᱦᱚᱸ ᱫᱩᱞ ᱫᱩᱞᱟᱹᱣ ᱛᱮ ᱦᱤᱞᱟᱹᱣ ᱫᱟᱲᱮᱭᱟᱜᱼᱟ᱾ 2024 ᱫᱚ ᱱᱚᱣᱟ ᱠᱷᱚᱱ ᱟᱨ ᱠᱷᱟᱛᱟᱨᱱᱟᱠ ᱥᱚᱢᱚᱭ ᱠᱚ ᱞᱟᱹᱭᱫᱟ, ᱡᱟᱦᱟᱸ ᱫᱚ ᱟᱵᱚ ᱢᱟᱱᱣᱟ ᱡᱤᱣᱤ ᱠᱚᱨᱮ ᱟᱹᱰᱤ ᱢᱟᱨᱟᱝ ᱵᱤᱯᱚᱛᱛᱤ ᱦᱤᱡᱩᱜᱼᱟ, ᱡᱟᱦᱟᱸ ᱫᱚ ᱟᱵᱚ ᱥᱟᱱᱛᱟᱲ ᱦᱚᱯᱚᱱ ᱜᱮ ᱡᱟᱹᱥᱛᱤ ᱱᱚᱣᱟ ᱠᱚᱨᱮᱱᱟᱜ ᱵᱩᱡᱽ ᱨᱮᱱᱟᱜ ᱵᱟᱵᱚ ᱪᱮᱥᱴᱟᱭᱮᱫᱟ᱾ ᱢᱮᱱᱠᱷᱟᱱ ᱱᱚᱣᱟ ᱯᱨᱟᱠᱨᱤᱛᱤᱠ ᱟᱯᱫᱟ ᱚᱠᱛᱚ ᱨᱮ ᱪᱮᱫ ᱦᱩᱭᱩᱜ ᱛᱟᱵᱚᱱᱟ, ᱪᱮᱫ ᱞᱮᱠᱟᱭᱟᱵᱚᱱ, ᱪᱮᱫ ᱵᱚᱱ ᱪᱤᱠᱟᱹᱭᱟ, ᱠᱳᱭ ᱱᱤᱛ ᱫᱷᱟᱹᱵᱤᱡ ᱱᱚᱣᱟ ᱨᱮᱱᱟᱜ ᱤᱞᱟᱡᱽ ᱜᱮ ᱵᱟᱠᱚ ᱛᱟᱹᱭ ᱫᱟᱲᱮ ᱠᱟᱣᱫᱟ᱾ ᱟᱵᱚ ᱦᱚᱲ ᱱᱚᱣᱟ ᱵᱟᱠᱷᱨᱟ ᱛᱮ ᱠᱳᱭ ᱥᱳᱪ ᱜᱮ ᱵᱟᱵᱚ ᱥᱳᱪ ᱫᱟᱲᱮᱭᱟᱜ ᱠᱟᱱᱟ᱾ ᱟᱵᱚ ᱦᱚᱲ ᱦᱚᱯᱚᱱ, ᱥᱟᱱᱛᱟᱲ ᱦᱚᱯᱚᱱ ᱫᱚ ᱱᱤᱭᱟᱹ ᱜᱮ ᱢᱤᱫᱴᱮᱡ ᱥᱳᱪ ᱛᱟᱵᱚᱱ, ᱡᱟᱵ ᱛᱟᱠ ᱡᱤᱱᱫᱟ ᱛᱟᱦᱮᱱᱟ ᱛᱟᱵ ᱛᱟᱠ ᱡᱚᱢᱟᱹᱧ ᱧᱩᱭᱟᱹᱧ ᱵᱟᱥ ᱤᱱᱟᱹᱜ ᱜᱮ᱾ ᱟᱨ ᱱᱤᱛᱚᱜ ᱫᱚ ᱦᱤᱡᱩᱜ ᱠᱟᱱ ᱥᱚᱢᱚᱭ 2024 ᱤᱱᱟᱹᱜ ᱠᱷᱟᱛᱟᱨᱱᱟᱠ ᱥᱚᱢᱚᱭ ᱠᱟᱱᱟ ᱡᱮ ᱞᱟᱹᱞᱟᱹᱭ ᱛᱮᱦᱚᱸ ᱵᱟᱝ ᱜᱟᱱᱚᱜ ᱠᱟᱱᱟ᱾ ᱱᱤᱛ ᱫᱚ ᱤᱧᱟᱹᱜ ᱠᱟᱛᱷᱟ ᱫᱚ ᱯᱟᱥᱮᱡ ᱱᱚᱣᱟ ᱵᱷᱤᱰᱤᱭᱳ ᱯᱮ ᱧᱮᱞ ᱢᱩᱪᱟᱹᱫ ᱵᱟᱯᱮ ᱢᱩᱪᱟᱹᱫ ᱢᱩᱥᱠᱤᱞ ᱜᱤᱧ ᱵᱩᱡᱷᱟᱹᱣ ᱮᱫᱟ᱾ ᱢᱮᱱᱠᱷᱟᱱ ᱡᱚᱠᱷᱚᱱ ᱱᱚᱣᱟ ᱛᱚ ᱵᱷᱤᱰᱤᱭᱳ ᱡᱟᱦᱟᱸᱭ ᱤᱧ ᱯᱮ ᱧᱮᱞ ᱛᱤᱧᱟᱹ ᱱᱤᱛᱚᱜ ᱱᱚᱣᱟ ᱠᱟᱛᱷᱟ ᱵᱟᱯᱮ ᱯᱟᱹᱛᱭᱟᱹᱣ ᱵᱩᱡᱷᱟᱹᱣ ᱯᱮ, ᱛᱚ ᱦᱤᱡᱩᱜ ᱥᱚᱢᱚᱭ ᱨᱮ ᱡᱟᱦᱟᱸ ᱵᱤᱯᱚᱛᱛᱤ ᱦᱤᱡᱩᱜᱼᱟ ᱛᱚ ᱚᱱᱟ ᱚᱠᱛᱚ ᱨᱮ ᱤᱧᱟᱹᱜ ᱠᱟᱛᱷᱟ ᱠᱚ ᱫᱤᱥᱟᱹᱭᱟ, ᱱᱚᱣᱟ ᱵᱷᱤᱰᱤᱭᱳ ᱢᱮᱱᱛᱮ ᱱᱩᱭ ᱪᱮᱫ ᱮ ᱢᱮᱱ ᱞᱮᱫᱟ ᱵᱟᱭ ᱢᱮᱱ ᱞᱮᱫᱟ᱾ ᱤᱧ ᱦᱚᱸ ᱪᱟᱸᱫᱳ ᱵᱚᱸᱜᱟ ᱴᱷᱮᱱ ᱱᱤᱭᱟᱹ ᱜᱤᱧ ᱱᱮᱦᱚᱨᱚᱜᱼᱟ ᱡᱮ 2024 ᱤᱱᱠᱟᱹ ᱟᱵᱚ ᱢᱟᱱᱣᱟ ᱡᱤᱣᱤ ᱪᱮᱛᱟᱱ ᱨᱮ ᱤᱱᱟᱹᱜ ᱠᱚᱥᱴᱚ ᱟᱞᱚᱭ ᱦᱩᱭ ᱦᱚᱪᱚᱣᱟᱜ ᱢᱟ᱾ ᱢᱮᱱᱠᱷᱟᱱ ᱤᱧᱟᱹᱜ ᱢᱮᱱᱛᱮ ᱡᱮ ᱱᱤᱭᱟᱹ ᱥᱟᱹᱨᱤ ᱦᱩᱭ ᱫᱟᱲᱮᱭᱟᱜᱼᱟ, ᱡᱩᱫᱤ ᱞᱤᱠᱷᱚᱱ ᱢᱮᱱᱟᱜᱼᱟ ᱯᱩᱨᱟᱹ ᱫᱩᱱᱤᱭᱟᱹ ᱨᱮ ᱞᱟᱹᱜᱤᱫ, ᱛᱚ ᱱᱚᱣᱟ ᱫᱚ ᱚᱠᱚᱭ ᱦᱚᱸ ᱵᱟᱵᱚᱱ ᱢᱮᱴᱟᱣ ᱠᱮᱭᱟ᱾ ᱫᱤᱥᱚᱢ ᱦᱚᱸ, ᱡᱟᱦᱟᱸ ᱫᱚ 13 ᱢᱩᱥᱞᱤᱢ ᱫᱮᱥ ᱟᱵᱚ ᱵᱷᱟᱨᱚᱛ ᱫᱤᱥᱚᱢ ᱵᱮᱲᱦᱟᱭ ᱥᱮᱫ ᱠᱷᱚᱱ ᱠᱚ ᱟᱠᱨᱚᱢᱚᱱᱟ, ᱵᱮᱲᱦᱟᱭ ᱥᱮᱫ ᱠᱷᱚᱱ ᱜᱚᱞᱟ ᱵᱟᱹᱨᱩᱫ ᱠᱚ ᱧᱩᱨᱦᱟᱹᱭᱟ, ᱛᱚ ᱚᱱᱟ ᱚᱠᱛᱚ ᱨᱮ ᱟᱵᱚ ᱵᱷᱟᱨᱚᱛ ᱨᱮᱱ ᱢᱟᱱᱣᱟ ᱡᱤᱣᱤ ᱠᱚ ᱪᱮᱫ ᱞᱮᱠᱟ ᱵᱚᱱ ᱵᱩᱡᱷᱟᱹᱣᱟ? ᱵᱟᱝ ᱫᱚ ᱚᱲᱟᱜ ᱠᱷᱚᱱ ᱩᱰᱩᱠ ᱛᱮ ᱜᱟᱱᱚᱜ ᱛᱟᱵᱚᱱᱟ, ᱵᱟᱝ ᱫᱚ ᱚᱲᱟᱜ ᱨᱮ ᱛᱟᱦᱮᱸ ᱠᱟᱛᱮ ᱜᱟᱱᱚᱜ ᱛᱟᱵᱚᱱᱟ᱾ ᱚᱲᱟᱜ ᱨᱮ ᱵᱚᱞᱚ ᱜᱮᱢ ᱛᱟᱦᱮᱸ ᱞᱮᱱᱠᱷᱟᱱ ᱡᱚᱢ ᱧᱩ ᱨᱮᱱᱟᱜ ᱠᱚᱥᱴᱚ ᱦᱩᱭ ᱟᱵᱚᱱᱟ, ᱟᱨ ᱵᱟᱦᱨᱮ ᱥᱮᱫ ᱵᱚᱱ ᱩᱰᱩᱠ ᱞᱮᱠᱷᱟᱱ ᱜᱩᱞᱤ ᱵᱟᱹᱨᱩᱫ ᱨᱮᱱᱟᱜ ᱵᱚᱛᱚᱨ ᱛᱮᱵᱚᱱ ᱵᱚᱞᱚ ᱵᱟᱭ ᱠᱚᱜᱼᱟ᱾ ᱛᱚ ᱦᱤᱡᱩᱜ ᱠᱟᱱ ᱥᱚᱢᱚᱭ ᱫᱚ 2024 ᱫᱚ ᱱᱚᱝᱠᱟ ᱜᱮ ᱟᱹᱰᱤ ᱢᱩᱥᱠᱤᱞ ᱥᱚᱢᱚᱭ ᱮᱱᱟ᱾ ᱡᱟᱦᱟᱸ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱱ ᱫᱚ ᱱᱚᱣᱟ ᱤᱧᱟᱹᱜ ᱱᱚᱣᱟ ᱠᱟᱛᱷᱟᱧ ᱢᱮᱱᱮᱫ ᱠᱟᱱ, ᱱᱚᱣᱟ ᱠᱚᱨᱮᱱᱟᱜ ᱥᱟᱹᱵᱩᱛ ᱫᱚ ᱵᱟᱹᱧ ᱮᱢ ᱫᱟᱲᱮᱭᱟᱜᱼᱟ, ᱢᱮᱱᱠᱷᱟᱱ ᱡᱮ ᱠᱟᱛᱷᱟ ᱡᱟᱦᱟᱸ ᱛᱟᱠ ᱤᱧ ᱵᱟᱲᱟᱭ ᱧᱟᱢ ᱠᱟᱜ, ᱚᱱᱟ ᱠᱟᱛᱷᱟ ᱜᱤᱧ ᱞᱟᱹᱭ ᱥᱚᱫᱚᱨ ᱮᱫᱟ᱾ ᱵᱟᱹᱠᱤ ᱫᱚ ᱟᱯᱮ ᱠᱚᱦᱚᱸ ᱵᱤᱪᱟᱨ ᱛᱟᱵᱚᱱ ᱯᱮ ᱡᱮ ᱱᱚᱣᱟ ᱨᱤᱭᱮᱞᱤᱴᱤ ᱨᱮ ᱦᱩᱭ ᱫᱟᱲᱮᱭᱟᱜᱼᱟ ᱭᱟ ᱛᱚ ᱵᱟᱝ ᱦᱩᱭ ᱫᱟᱲᱮᱭᱟᱜᱼᱟ᱾ ᱟᱨ ᱦᱩᱭᱩᱜ ᱠᱷᱟᱱ ᱫᱚ ᱪᱮᱫ ᱪᱤᱠᱟᱹ ᱦᱩᱭᱩᱜᱼᱟ, ᱟᱨ ᱚᱱᱟᱨᱮ ᱟᱵᱚ ᱵᱷᱩᱢᱤᱠᱟ ᱪᱮᱫ ᱛᱟᱦᱮᱸ ᱫᱟᱲᱮᱭᱟᱜᱼᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱟᱨ ᱡᱟᱦᱟᱸ ᱞᱮᱠᱟ ᱡᱟᱱᱠᱟᱨᱤᱧ ᱵᱩᱡᱷᱟᱹᱣ ᱧᱟᱢ ᱫᱟᱲᱮᱭᱟᱜ ᱠᱷᱟᱱ ᱦᱟᱸᱜ, ᱛᱚ ᱟᱯᱮ ᱛᱟᱞᱟᱨᱤᱧ ᱚᱱᱟᱜᱤᱧ ᱟᱹᱜᱩ ᱥᱚᱫᱚᱨᱟ᱾ ᱢᱟ ᱛᱟᱦᱚᱞᱮ ᱤᱱᱠᱟᱹ ᱜᱮ, ᱡᱚᱦᱟᱨ᱾